ଆମର ଦାବି ପୂରଣ ହଉ। ଆମର ଦାବି ପୂରଣ ହଉ। ᱵᱤᱨ ᱵᱩᱨᱩ ᱨᱮ ᱵᱤᱨ ᱡᱟᱱᱣᱟᱨ ᱠᱷᱚᱱ ᱵᱟᱧᱪᱟᱣ ᱠᱟᱛᱮᱫ ᱰᱤᱭᱩᱴᱤ ᱵᱟᱝᱢᱟ ᱠᱟᱹᱢᱤ ᱠᱚ ᱠᱚᱨᱟᱣᱮᱫᱼᱟ, ᱢᱮᱱᱠᱷᱟᱱ ᱚᱱᱟ ᱨᱮᱭᱟᱜ ᱩᱪᱤᱛ ᱯᱟᱨᱤᱥᱨᱚᱢᱤᱠ ᱠᱚ ᱵᱟᱝ ᱠᱚ ᱧᱟᱢᱮᱫᱼᱟ᱾ ᱚᱠᱟ ᱦᱤᱞᱳᱜ ᱫᱚ ᱦᱟᱹᱛᱤ ᱥᱟᱢᱟᱝ ᱛᱮᱠᱚ ᱦᱤᱡᱩᱜ ᱠᱟᱱᱟ, ᱚᱠᱟ ᱦᱤᱞᱳᱜ ᱫᱚ ᱛᱟᱹᱨᱩᱵ ᱪᱮᱴᱨᱟ ᱥᱟᱢᱟᱝ ᱨᱮ ᱠᱚ ᱦᱤᱡᱩᱜ ᱠᱟᱱᱟ, ᱟᱨ ᱚᱠᱟ ᱚᱠᱟ ᱦᱤᱞᱳᱜ ᱫᱚ ᱥᱮᱸᱫᱽᱨᱟ ᱠᱚᱲᱟ ᱠᱚ ᱥᱟᱶ ᱠᱚ ᱥᱟᱢᱱᱟ ᱥᱟᱢᱱᱤᱜ ᱠᱟᱱᱟ᱾ ᱮᱱᱛᱮ ᱨᱮᱦᱚᱸ ᱵᱚᱛᱚᱨ ᱵᱟᱝ ᱠᱟᱛᱮᱫ ᱫᱤᱱ ᱦᱤᱞᱳᱜ ᱜᱮ ᱡᱟᱨᱜᱮ ᱡᱟᱹᱯᱩᱫ, ᱥᱤᱛᱩᱝ ᱨᱟᱵᱟᱝ ᱥᱤᱢᱲᱤᱯᱟᱲ ᱵᱩᱨᱩ ᱪᱚᱴ ᱨᱮᱠᱚ ᱰᱤᱭᱩᱴᱤ ᱠᱟᱱᱟ, ᱡᱟᱦᱟᱸ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮ ᱢᱮᱱᱟᱜ ᱢᱟᱨᱟᱝ ᱥᱤᱢᱲᱤᱯᱟᱲ ᱨᱮ ᱚᱸᱰᱮ ᱩᱱᱠᱩ ᱰᱤᱭᱩᱴᱤ ᱠᱟᱱᱟ ᱠᱚ᱾ ᱢᱮᱱᱠᱷᱟᱱ ᱚᱱᱟ ᱨᱮᱭᱟᱜ ᱩᱪᱤᱛ ᱯᱟᱨᱤᱥᱨᱚᱢᱤᱠ ᱠᱚ ᱵᱟᱝ ᱠᱚ ᱧᱟᱢᱮᱫ ᱠᱷᱟᱹᱛᱤᱨ ᱟᱠᱚ ᱡᱩᱞᱟᱭ 1 ᱛᱟᱹᱨᱤᱠᱷ ᱠᱷᱚᱱ ᱫᱷᱟᱨᱱᱟ ᱨᱮ ᱢᱮᱱᱟᱜ ᱠᱚᱣᱟ᱾ ᱠᱟᱹᱢᱤ ᱵᱟᱹᱜᱤ ᱠᱟᱛᱮᱫ ᱚᱲᱟᱜ ᱛᱮᱠᱚ ᱨᱩᱣᱟᱹᱲ ᱦᱮᱡ ᱟᱠᱟᱱᱟ ᱢᱮᱱᱛᱮ ᱠᱚ ᱢᱮᱱ ᱦᱚᱪᱚ ᱟᱠᱟᱫᱼᱟ᱾ ᱱᱚᱣᱟ ᱤᱫᱤ ᱠᱟᱛᱮᱫ ᱟᱭᱢᱟ ᱜᱟᱱ ᱪᱮᱛᱟᱱ ᱚᱫᱷᱤᱠᱟᱨᱤ ᱠᱚ ᱥᱟᱞᱟᱜ ᱠᱚ ᱨᱚᱯᱚᱲ ᱟᱠᱟᱱ ᱨᱮᱦᱚᱸ ᱚᱱᱟ ᱨᱮᱭᱟᱜ ᱪᱮᱫ ᱦᱚᱸ ᱥᱩᱯᱷᱚᱞ ᱵᱟᱝ ᱧᱟᱢ ᱞᱮᱱ ᱠᱷᱟᱹᱛᱤᱨ ᱟᱠᱚ ᱫᱷᱟᱨᱱᱟ ᱨᱮ ᱢᱮᱱᱟᱜ ᱠᱚᱣᱟ ᱢᱮᱱᱛᱮ ᱠᱚ ᱢᱮᱱ ᱦᱚᱪᱚ ᱟᱠᱟᱫᱼᱟ᱾ ᱟᱨ ᱚᱱᱟ ᱤᱫᱤ ᱠᱟᱛᱮ ᱛᱮᱦᱮᱧ ᱧᱮᱞ ᱧᱟᱢ ᱮᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱜ ᱣᱟᱭᱤᱞᱰ ᱞᱟᱭᱤᱯᱷ ᱨᱮᱧᱡᱽ ᱚᱯᱷᱤᱥ ᱨᱮ ᱛᱮᱦᱮᱧ ᱣᱟᱭᱤᱞᱰ ᱞᱟᱭᱤᱯᱷ ᱨᱮᱧᱡᱚᱨ ᱫᱩᱨᱜᱟ ᱯᱨᱚᱥᱟᱫᱽ ᱵᱟᱥᱠᱮ ᱠᱮ ᱥᱟᱛ ᱫᱚᱯᱷᱟ ᱫᱟᱹᱵᱤ ᱢᱤᱫ ᱫᱟᱹᱵᱤ ᱥᱟᱠᱟᱢ ᱠᱚ ᱮᱢ ᱟᱠᱟᱫ ᱫᱮᱭᱟ᱾ ᱟᱹᱞᱤᱧᱟᱜ ᱩᱯᱨᱩᱢ ᱦᱩᱭᱩᱜ ᱠᱟᱱᱟ ᱞᱚᱠᱷᱚᱱ ᱢᱟᱨᱰᱤ᱾ ᱱᱤᱛᱚᱜ ᱟᱹᱞᱤᱧ ᱱᱚᱣᱟ ᱴᱷᱟᱹᱠᱩᱨᱢᱩᱸᱰᱟᱹ ᱥᱤᱢᱲᱤᱯᱟᱲ ᱣᱟᱭᱤᱞᱰ ᱞᱟᱭᱤᱯᱷ ᱨᱮ ᱞᱤᱧ ᱠᱟᱹᱢᱤ ᱠᱟᱱᱟ᱾ ᱟᱪᱪᱷᱟ, ᱪᱮᱫ ᱠᱚ ᱫᱟᱹᱵᱤ ᱢᱮᱱᱟᱜ ᱛᱮ ᱛᱮᱦᱮᱧ ᱱᱚᱰᱮ ᱡᱚᱛᱚ ᱰᱤᱯᱤ ᱠᱚᱲᱟ ᱠᱚᱯᱮ ᱦᱮᱡ ᱥᱮᱴᱮᱨ ᱟᱠᱟᱱᱟ ᱨᱮᱧᱡᱽ ᱚᱯᱷᱤᱥ? ᱟᱞᱮᱭᱟᱜ ᱫᱟᱹᱵᱤ ᱛᱟᱦᱮᱸ ᱠᱟᱱᱟ ᱡᱮ ᱢᱟᱱᱮ ᱮᱭᱟᱭ ᱫᱚᱯᱷᱟ ᱫᱟᱹᱵᱤ, ᱥᱟᱛ ᱫᱚᱯᱷᱟ ᱫᱟᱹᱵᱤ, ᱡᱮᱴᱟ ᱠᱤ ᱢᱟᱱᱮ ᱟᱞᱮ 24 ᱜᱷᱚᱱᱴᱟ ᱞᱮ ᱠᱟᱹᱢᱤ ᱠᱟᱱᱟ ᱟᱨ 8 ᱜᱷᱚᱱᱴᱟ ᱨᱮᱭᱟᱜ ᱜᱮ ᱢᱚᱡᱩᱨᱤ ᱫᱚᱞᱮ ᱧᱟᱢᱮᱜᱼᱟ᱾ ᱟᱨ ᱦᱚᱭ, ᱫᱟᱜ, ᱥᱤᱛᱩᱝ, ᱞᱚᱞᱚ ᱟᱨ ᱡᱚᱛᱚ ᱥᱚᱢᱚᱭ ᱨᱮᱜᱮ ᱚᱸᱰᱮ ᱞᱮ ᱛᱟᱦᱮᱱ ᱠᱟᱱᱟ, ᱛᱟᱦᱮᱸ ᱠᱟᱛᱮᱫ ᱞᱮ ᱠᱟᱹᱢᱤ ᱠᱟᱱᱟ᱾ ᱟᱨ ᱟᱞᱮᱭᱟᱜ ᱥᱩᱨᱚᱠᱠᱷᱟ ᱞᱟᱹᱜᱤᱫ ᱫᱚ ᱪᱮᱫ ᱦᱚᱸ ᱵᱟᱹᱪᱩᱜ ᱟᱱᱟᱝ᱾ ᱡᱩᱫᱤ ᱛᱮᱦᱮᱧ ᱚᱠᱚᱭᱟᱜ ᱪᱮᱫ ᱚᱥᱩᱵᱤᱫᱷᱟ ᱜᱷᱚᱴᱚᱱᱟ ᱦᱩᱭᱩᱜᱼᱟ, ᱦᱟᱹᱛᱤ ᱠᱤᱝᱵᱟ ᱡᱟᱦᱟᱱᱤᱡ ᱜᱮ ᱡᱟᱦᱟᱸ ᱞᱮᱠᱟ ᱫᱩᱨᱜᱷᱚᱴᱚᱱᱟ ᱦᱩᱭᱩᱜᱼᱟ, ᱚᱱᱟ ᱠᱷᱟᱱ ᱚᱱᱟ ᱞᱟᱹᱜᱤᱫ ᱪᱮᱫ ᱤᱭᱟᱹ ᱦᱚᱸ ᱵᱟᱹᱪᱩᱜ ᱟᱱᱟᱝ᱾ ᱟᱞᱮ ᱯᱟᱹᱪᱷᱞᱟᱹ ᱨᱮ ᱛᱤᱸᱜᱩᱱ ᱞᱟᱹᱜᱤᱫ ᱚᱠᱚᱭ ᱵᱟᱹᱱᱩᱜ ᱠᱚᱣᱟ᱾ ᱥᱚᱨᱠᱟᱨ ᱱᱚᱣᱟ ᱵᱤᱥᱚᱭ ᱛᱮ ᱢᱟᱲᱟᱝ ᱨᱮ ᱟᱹᱰᱤ ᱫᱷᱟᱣ ᱞᱮ ᱡᱟᱱᱟᱣ ᱟᱠᱟᱫᱟ, ᱠᱤᱱᱛᱩ ᱚᱱᱟ ᱫᱷᱮᱭᱟᱱ ᱵᱟᱠᱚ ᱤᱫᱤᱭᱮᱫᱼᱟ ᱟᱨ ᱜᱩᱨᱩᱛᱛᱚᱨ ᱥᱚᱦᱚ ᱵᱟᱠᱚ ᱦᱟᱛᱟᱣᱮᱫᱼᱟ᱾ ᱟᱞᱮ ᱚᱱᱟ ᱜᱮᱞᱮ ᱫᱟᱹᱵᱤᱭᱮᱫᱼᱟ ᱡᱮ ᱟᱞᱮᱭᱟᱜ ᱫᱚᱨᱢᱟ ᱴᱷᱤᱠ ᱥᱚᱢᱚᱭ ᱨᱮ ᱧᱟᱢᱚᱜ ᱢᱟ ᱟᱨ ᱟᱞᱮᱭᱟᱜ ᱡᱤᱵᱚᱱ ᱨᱮ ᱡᱮ ᱵᱤᱯᱚᱫ ᱢᱮᱱᱟᱜᱼᱟ ᱰᱤᱭᱩᱴᱤ ᱥᱚᱢᱚᱭ ᱨᱮ, ᱚᱱᱟ ᱯᱨᱚᱛᱤ ᱠᱟᱹᱴᱤᱡ ᱥᱚᱨᱠᱟᱨ ᱫᱷᱮᱭᱟᱱ ᱮᱢ ᱠᱟᱛᱮ ᱥᱩᱨᱚᱠᱠᱷᱟ ᱵᱤᱢᱟ ᱠᱚ ᱮᱢᱟ ᱞᱮ ᱢᱟ᱾ ᱚᱱᱟ ᱠᱚᱜᱮ ᱟᱞᱮᱭᱟᱜ ᱫᱟᱹᱵᱤ ᱛᱟᱦᱮᱱ ᱠᱟᱱᱟ᱾ ᱚᱱᱟ ᱡᱮᱦᱮᱛᱩ ᱵᱟᱭ ᱯᱩᱨᱚᱱ ᱟᱠᱟᱱ ᱵᱷᱳᱨ ᱛᱮᱦᱮᱧ ᱱᱚᱣᱟ ᱡᱩᱞᱟᱭ ᱢᱟᱥ ᱦᱚᱸ 1 ᱛᱟᱹᱨᱤᱠᱷ ᱠᱷᱚᱱ ᱱᱟᱦᱟᱜ ᱟᱞᱮ ᱞᱮ ᱴᱷᱟᱹᱣᱠᱟᱹ ᱟᱠᱟᱫᱼᱟ ᱡᱮ ᱟᱨ ᱚᱠᱚᱭ ᱠᱚᱦᱚᱸ ᱢᱟᱱᱮ ᱯᱮ ᱵᱮᱞᱟ ᱰᱤᱭᱩᱴᱤ ᱛᱮ ᱵᱟᱞᱮ ᱥᱮᱱᱚᱜᱼᱟ ᱢᱮᱱᱛᱮ ᱛᱮᱦᱮᱧ ᱠᱷᱚᱱ ᱞᱮ ᱠᱮᱢᱯ ᱞᱮ ᱵᱟᱹᱜᱤᱭᱮᱫᱼᱟ᱾ ᱡᱟᱦᱟᱸ ᱨᱮᱭᱟᱜ ᱯᱨᱚᱢᱩᱠᱷ ᱫᱟᱹᱵᱤ ᱠᱚᱫᱚ ᱦᱩᱭᱩᱜ ᱠᱟᱱᱟ, ᱰᱤᱭᱩᱴᱤ ᱚᱠᱛᱚ ᱨᱮ ᱡᱟᱦᱟᱸ ᱞᱮᱠᱟ ᱫᱩᱨᱜᱷᱚᱴᱚᱱᱟ ᱜᱷᱚᱴᱟᱣ ᱞᱮᱱᱠᱷᱟᱱ, ᱜᱚᱡ ᱜᱩᱨ ᱦᱩᱭ ᱞᱮᱱᱠᱷᱟᱱ ᱟᱠᱚ ᱠᱷᱮᱛᱤ ᱯᱩᱨᱚᱱ ᱵᱟᱵᱚᱫ ᱛᱮ 30 ᱞᱟᱠᱷ ᱴᱟᱠᱟ ᱠᱚ ᱧᱟᱢ ᱢᱟ᱾ 8 ᱜᱷᱚᱱᱴᱟ ᱰᱤᱭᱩᱴᱤ ᱞᱟᱹᱜᱤᱫ ᱠᱚ ᱵᱷᱚᱨᱛᱤ ᱞᱮᱫ ᱠᱚᱣᱟ, ᱢᱮᱱᱠᱷᱟᱱ 24 ᱜᱷᱚᱱᱴᱟ ᱠᱚ ᱰᱤᱭᱩᱴᱤ ᱦᱚᱪᱚᱭᱮᱫ ᱠᱚᱣᱟ, ᱚᱱᱟ ᱠᱷᱟᱹᱛᱤᱨ 24 ᱜᱷᱚᱱᱴᱟ ᱰᱤᱭᱩᱴᱤ ᱨᱮᱭᱟᱜ 25,000 ᱴᱟᱠᱟ ᱠᱚ ᱧᱟᱢ ᱢᱟ᱾ ᱯᱨᱚᱛᱮᱠ ᱪᱟᱸᱫᱚ ᱪᱟᱵᱟᱜ ᱪᱟᱵᱟᱜ ᱥᱟᱶ ᱥᱟᱶᱛᱮ ᱟᱠᱚ ᱫᱚᱨᱢᱟ ᱠᱚ ᱧᱟᱢ ᱢᱟ᱾ ᱡᱚᱢ ᱧᱩ ᱵᱟᱵᱚᱫ ᱛᱮ ᱪᱟᱸᱫᱚ ᱯᱤᱪᱷᱤ 2,000 ᱴᱟᱠᱟ ᱵᱤᱥᱛᱤ ᱠᱚ ᱧᱟᱢ ᱢᱟ᱾ ᱚᱱᱠᱟᱜᱮ ᱮᱭᱟᱭ ᱟᱱᱟᱝ ᱫᱟᱹᱵᱤ ᱮᱢ ᱠᱟᱛᱮᱫ ᱢᱤᱫ ᱫᱟᱹᱵᱤ ᱥᱟᱠᱟᱢ ᱨᱮᱧᱡᱚᱨ ᱫᱩᱨᱜᱟ ᱯᱨᱚᱥᱟᱫᱽ ᱵᱟᱥᱠᱮ ᱠᱚ ᱮᱢ ᱟᱠᱟᱫᱮᱭᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱵᱚᱱ ᱧᱮᱞ ᱞᱮᱜᱮ᱾ ᱧᱩᱛᱩᱢ ᱦᱩᱭᱱᱟ ᱵᱟᱵᱞᱟ ᱯᱩᱨᱛᱤ, ᱴᱷᱟᱠᱩᱨᱢᱩᱸᱰᱟ ᱣᱟᱭᱤᱞᱰ ᱞᱟᱭᱤᱯᱷ ᱨᱮᱧᱡᱽ ᱨᱮ ᱢᱮᱱᱟᱜ ᱞᱤᱧᱟᱹ᱾ ᱟᱹᱞᱤᱧ PA ᱵᱷᱟᱵᱮ ᱞᱤᱧ ᱛᱟᱦᱮᱱ ᱛᱟᱦᱮᱱᱟ᱾ ᱚᱸᱰᱮ ᱟᱞᱮᱭᱟᱜ ᱫᱟᱹᱵᱤ ᱦᱩᱭᱱᱟ, ᱟᱞᱮ ᱥᱚᱵ ᱥᱚᱢᱚᱭ ᱞᱮ 24 ᱜᱷᱚᱱᱴᱟ ᱞᱮ ᱰᱤᱭᱩᱴᱤ ᱛᱟᱦᱮᱱᱟ᱾ ᱡᱮ 24 ᱜᱷᱚᱱᱴᱟ ᱟᱞᱮ ᱠᱚ ᱟᱞᱟᱨᱴ ᱞᱮ ᱛᱟᱦᱮᱱ ᱛᱟᱦᱮᱱᱟ, ᱢᱮᱱᱫᱚ ᱟᱞᱮ ᱠᱚ 8 ᱜᱷᱚᱱᱴᱟ ᱨᱮ ᱫᱚᱨᱢᱟ ᱠᱚ ᱮᱢᱟ ᱞᱮ ᱛᱟᱦᱮᱱᱟ᱾ ᱛᱚ ᱤᱱᱟᱹ ᱞᱟᱹᱜᱤᱫ ᱟᱞᱮ ᱠᱚᱞᱮ ᱫᱟᱹᱵᱤ ᱠᱮᱫᱟ ᱪᱮ ᱟᱞᱮ ᱠᱚ ᱪᱤᱞᱤ ᱠᱚ ᱨᱮᱜᱩᱞᱟᱨ ᱞᱮᱭᱟ ᱪᱮ ᱟᱞᱮ ᱠᱚ ᱚᱸᱰᱮ 8 ᱜᱷᱚᱱᱴᱟ ᱨᱮᱭᱟᱜ ᱫᱚᱨᱢᱟ ᱠᱚ ᱮᱢᱟ ᱞᱮᱠᱷᱟᱱ ᱚᱸᱰᱮ 24 ᱜᱷᱚᱱᱴᱟ ᱫᱚ ᱵᱟᱞᱮ ᱰᱤᱭᱩᱴᱤ ᱤᱱᱟᱹ ᱨᱮᱭᱟᱜ᱾ ᱚᱸᱰᱮ ᱟᱞᱮ ᱠᱚ ᱚᱱᱮᱠ ᱥᱚᱢᱚᱭ ᱨᱮ ᱥᱩᱠ ᱨᱮ ᱚᱥᱩᱵᱤᱫᱷᱟ ᱞᱮ ᱴᱚ ᱛᱟᱦᱮᱱᱟ᱾ ᱚᱸᱰᱮ ᱥᱟᱸᱜᱷᱟᱨ ᱠᱚᱞᱚ ᱚᱱᱮᱠ ᱥᱚᱢᱚᱭ ᱨᱮ ᱟᱞᱮ ᱠᱚᱞᱮ ᱥᱟᱢᱱᱟ ᱥᱟᱢᱱᱤ ᱛᱟᱦᱮᱱᱟ᱾ ᱚᱸᱰᱮ ᱥᱮᱸᱜᱮᱞ ᱱᱤᱢᱤᱛᱮ ᱟᱞᱮ ᱠᱚᱞᱮ ᱮᱥ ᱥᱚᱢᱚᱭ ᱨᱮ ᱧᱤᱫᱟᱹ ᱟᱨ ᱥᱤᱸᱜᱤ ᱟᱞᱮ ᱠᱚ ᱥᱮᱸᱜᱮᱞ ᱞᱮ ᱛᱟᱦᱮᱱᱟ᱾ ᱢᱟᱹᱰᱤ ᱠᱟ ᱡᱚᱢ ᱠᱮᱫ ᱪᱮ ᱫᱟᱜ ᱠᱟ ᱱᱩ ᱠᱮᱫ ᱟᱞᱮ ᱠᱚᱞᱮ ᱨᱮᱸᱜᱮᱡ ᱛᱮᱞᱮ ᱛᱟᱦᱮᱱᱟ᱾ ᱤᱱᱰᱤᱭᱟ ᱟᱞᱮ ᱠᱚ ᱱᱟ ᱯᱚᱨᱡᱚᱱᱛᱚ ᱥᱚᱨᱠᱟᱨ ᱟᱞᱮ ᱠᱚ ᱡᱟᱦᱟᱱ ᱱᱤᱥᱯᱚᱛᱤ ᱠᱟᱭ ᱛᱟᱦᱮᱱᱟ᱾ ᱤᱱᱟᱹ ᱨᱮ ᱟᱞᱮ ᱠᱚᱞᱮ ᱫᱟᱹᱵᱤ ᱛᱟᱦᱮᱱᱟ ᱪᱮ ᱟᱞᱮ ᱠᱚ ᱪᱮᱫ ᱞᱮᱠᱟ ᱩᱪᱤᱛ ᱟᱞᱮ ᱠᱚ ᱢᱩᱞᱞᱚ ᱟᱞᱮ ᱠᱚ ᱴᱷᱤᱠ ᱞᱮᱠᱟᱛᱮ ᱪᱮᱫ ᱞᱮᱠᱟ ᱫᱚᱨᱢᱟ ᱮᱢᱟ ᱞᱮᱭᱟ, ᱤᱱᱟᱹ ᱞᱟᱹᱜᱤᱫ ᱟᱞᱮ ᱠᱚᱞᱮ ᱫᱟᱹᱵᱤ᱾ ᱱᱤᱭᱟᱹ ᱟᱭᱟᱨ ᱛᱮ ᱥᱚᱨᱠᱟᱨ ᱴᱷᱮᱱ ᱫᱟᱹᱵᱤ ᱯᱮ ᱡᱚᱜᱟᱲ ᱞᱮᱫᱼᱟ ᱪᱮ ᱱᱤᱭᱟᱹ? ᱤᱱᱟᱹ ᱟᱭᱟᱨ ᱛᱮ ᱟᱞᱮ ᱠᱚ ᱮᱥᱩ ᱫᱚ ᱞᱮ ᱮᱢᱟ ᱠᱟᱫᱟ, ᱚᱸᱰᱮ DD office ᱥᱤᱢᱤᱞᱤ ᱰᱤᱵᱷᱤᱡᱚᱱ ᱚᱯᱷᱤᱥ ᱞᱮ ᱮᱢᱟ ᱠᱟᱫᱟ, ᱚᱸᱰᱮ ᱥᱮᱱᱮᱱ ᱫᱤᱱ ᱨᱮ ᱟᱞᱮ ᱠᱚ RCC office ᱞᱮ ᱮᱢᱟ ᱠᱟᱫᱟ ᱵᱟᱨᱤᱯᱚᱫᱟ ᱥᱮᱱ ᱠᱟᱛᱮ᱾ ᱚᱸᱰᱮ ᱱᱟ ᱯᱚᱨᱡᱚᱱᱛᱚ ᱟᱞᱮ ᱠᱚ ᱤᱢᱤᱱ ᱯᱩᱨᱮ ᱫᱟᱹᱵᱤ ᱞᱮ ᱮᱢᱟ ᱠᱟᱫᱮᱭᱟ᱾ ᱤᱱᱟᱹ ᱱᱟ ᱯᱚᱨᱡᱚᱱᱛᱚ ᱟᱞᱮ ᱠᱚ ᱠᱟᱠᱚ, ᱟᱞᱮ ᱠᱚ ᱫᱩᱠᱠᱷᱚ ᱟᱠᱟᱱ ᱠᱚ ᱠᱟᱠᱚ ᱟᱴᱠᱟᱨ ᱫᱟᱹᱭ ᱛᱮ ᱪᱮᱫ ᱞᱮᱠᱟ ᱛᱮ ᱟᱞᱮ ᱠᱚ ᱱᱟ ᱯᱚᱨᱡᱚᱱᱛᱚ ᱟᱞᱮ ᱠᱚ ᱠᱟᱠᱚ ᱤᱭᱟᱹ ᱫᱟᱹᱭ ᱞᱮ ᱛᱟᱦᱮᱱᱟ, ᱪᱮᱫ ᱪᱮᱱᱟ ᱟᱞᱮ ᱠᱚᱣᱟᱜ ᱚᱥᱩᱵᱤᱫᱷᱟ ᱟᱠᱟᱱ ᱠᱚ ᱱᱟ ᱯᱚᱨᱡᱚᱱᱛᱚ ᱠᱟᱠᱚ ᱯᱩᱨᱚᱱ ᱫᱟᱹᱭ ᱛᱟᱦᱮᱱᱟ᱾ ᱡᱮ ᱯᱚᱨᱡᱚᱱᱛᱚ ᱱᱟ ᱟᱠᱟᱱ ᱠᱚ ᱠᱟᱠᱚ ᱯᱩᱨᱚᱱ ᱟᱠᱟᱫ ᱟᱞᱮ ᱠᱚ ᱰᱤᱭᱩᱴᱤ ᱚᱠᱚᱭ ᱠᱟᱞᱮ ᱥᱮᱱᱚᱜ ᱢᱮᱱᱛᱮ ᱟᱞᱮ ᱠᱚ ᱥᱚᱵ ᱱᱤᱥᱯᱚᱛᱤ ᱞᱮ ᱮᱲᱮ ᱠᱮᱫᱟ᱾